ᱱᱤᱛ ᱵᱚᱱ ᱧᱮᱞ ᱞᱮᱜᱮ ᱠᱷᱮᱞ ᱠᱷᱚᱵᱚᱨ᱾ ᱜᱨᱩᱯ ᱥᱴᱮᱡᱽ ᱨᱮᱱᱟᱜ ᱢᱩᱪᱟᱹᱫ ᱢᱮᱪ ᱨᱮ ᱵᱟᱝᱞᱟᱫᱮᱥ ᱦᱟᱨᱟᱣ ᱠᱟᱛᱮ ᱳᱢᱮᱱᱥ T20 world ᱠᱟᱯ ᱨᱮᱱᱟᱜ ᱥᱮᱢᱤᱯᱷᱟᱭᱱᱟᱞ ᱨᱮ ᱨᱟᱠᱟᱵ ᱮᱱᱟ ᱥᱟᱣᱩᱛᱷ ᱟᱯᱷᱨᱤᱠᱟ᱾ ᱯᱳᱭᱞᱳ ᱥᱮᱢᱤᱯᱷᱟᱭᱱᱟᱞ ᱨᱮ ᱚᱥᱴᱨᱮᱞᱤᱭᱟ ᱵᱤᱨᱩᱫᱽ ᱨᱮ ᱠᱷᱮᱞᱳᱰ ᱛᱩᱯᱩ ᱨᱮᱭ ᱟᱬᱜᱚᱱᱟ ᱤᱱᱰᱤᱭᱟ ᱟᱨ ᱫᱚᱥᱟᱨ ᱥᱮᱢᱤᱯᱷᱟᱭᱱᱟᱞ ᱢᱮᱪ ᱨᱮ ᱤᱝᱞᱮᱱᱰ ᱵᱤᱨᱩᱫᱽ ᱨᱮ ᱠᱷᱮᱞᱟᱭ ᱥᱟᱣᱩᱛᱷ ᱟᱯᱷᱨᱤᱠᱟ᱾ ᱳᱢᱮᱱᱥ T20 world ᱠᱟᱯ ᱨᱮᱱᱟᱜ ᱥᱮᱢᱤᱯᱷᱟᱭᱱᱟᱞ ᱨᱮ ᱚᱠᱚᱭᱮ ᱨᱟᱠᱟᱵ ᱟᱭ, ᱱᱤᱣᱡᱤᱞᱮᱱᱰ ᱥᱮ ᱥᱟᱣᱩᱛᱷ ᱟᱯᱷᱨᱤᱠᱟ? ᱢᱩᱪᱟᱹᱫ ᱞᱟᱸᱫᱟ ᱫᱚ ᱥᱟᱣᱩᱛᱷ ᱟᱯᱷᱨᱤᱠᱟ ᱜᱮᱭ ᱞᱟᱸᱫᱟ ᱠᱮᱫᱟ᱾ ᱜᱨᱩᱯ ᱥᱴᱮᱡᱽ ᱨᱮᱱᱟᱜ ᱢᱩᱪᱟᱹᱫ ᱢᱮᱪ ᱨᱮ ᱵᱟᱝᱞᱟᱫᱮᱥ ᱦᱟᱨᱟᱣ ᱠᱟᱛᱮ ᱥᱮᱢᱤᱯᱷᱟᱭᱱᱟᱞ ᱨᱮ ᱨᱟᱠᱟᱵ ᱮᱱᱟ ᱥᱟᱣᱩᱛᱷ ᱟᱯᱷᱨᱤᱠᱟ᱾ ᱚᱥᱴᱨᱮᱞᱤᱭᱟ, ᱤᱝᱞᱮᱱᱰ ᱟᱨ ᱤᱱᱰᱤᱭᱟ ᱯᱳᱭᱞᱳ ᱨᱮᱜᱮ ᱥᱮᱢᱤᱯᱷᱟᱭᱱᱟᱞ ᱨᱮᱠᱚ ᱨᱟᱠᱟᱵ ᱞᱮᱱᱟ᱾ ᱱᱚᱣᱟ ᱢᱮᱪ ᱦᱩᱭ ᱞᱮᱱᱟ ᱱᱤᱣᱞᱮᱱᱰᱥ ᱠᱨᱤᱠᱮᱴ ᱜᱨᱟᱣᱩᱱᱰ, ᱡᱟᱦᱟᱸ ᱫᱚ ᱥᱟᱣᱩᱛᱷ ᱟᱯᱷᱨᱤᱠᱟ ᱨᱮ ᱢᱮᱱᱟᱜ ᱟᱠᱟᱫᱟ᱾ ᱴᱚᱥ ᱫᱟᱲᱮ ᱠᱟᱛᱮ ᱯᱳᱭᱞᱳ ᱵᱮᱴᱤᱝ ᱠᱚ ᱦᱟᱛᱟᱣ ᱞᱮᱫᱟ ᱵᱟᱝᱞᱟᱫᱮᱥ᱾ ᱢᱮᱱᱠᱷᱟᱱ 20 ᱳᱵᱷᱟᱨ ᱨᱮ ᱢᱚᱴᱮ 113 ᱨᱟᱱ ᱵᱮᱱᱟᱣ ᱠᱟᱛᱮ ᱜᱮᱠᱚ ᱢᱩᱪᱟᱹᱫ ᱞᱮᱫᱟ ᱟᱠᱚᱣᱟᱜ ᱤᱱᱤᱝᱥ᱾ ᱤᱱᱟᱹ ᱛᱟᱭᱚᱢ ᱥᱟᱣᱩᱛᱷ ᱟᱯᱷᱨᱤᱠᱟ ᱵᱮᱴᱤᱝ ᱦᱮᱡ ᱠᱟᱛᱮ ᱵᱤᱱᱟᱹ ᱩᱭᱠᱮᱴ ᱛᱮᱜᱮ ᱚᱱᱟ ᱴᱟᱨᱜᱮᱴ ᱠᱚ ᱯᱟᱨᱚᱢ ᱠᱮᱫᱟ᱾ ᱵᱟᱝᱞᱟᱫᱮᱥ ᱠᱷᱚᱱ ᱱᱤᱜᱟᱨ ᱥᱩᱞᱛᱟᱱᱟ 30, ᱥᱳᱵᱷᱚᱱᱟ ᱢᱳᱥᱴᱟᱨᱤ 27 ᱟᱨ ᱱᱟᱦᱤᱫᱟ ᱟᱠᱛᱟᱨ 15 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱥᱟᱣᱩᱛᱷ ᱟᱯᱷᱨᱤᱠᱟ ᱠᱷᱚᱱ ᱢᱟᱨᱤᱡᱮᱱ ᱠᱮᱯ ᱟᱨ ᱟᱭᱟᱵᱚᱝᱜᱟ ᱠᱷᱟᱠᱟ ᱵᱟᱨᱭᱟ ᱠᱟᱛᱮ ᱩᱭᱠᱮᱴ ᱠᱤᱱ ᱦᱟᱛᱟᱣ ᱞᱮᱫᱟ᱾ ᱱᱚᱣᱟ ᱢᱮᱪ ᱨᱮ ᱥᱟᱣᱩᱛᱷ ᱟᱯᱷᱨᱤᱠᱟ ᱵᱮᱴᱤᱝ ᱟᱹᱰᱤ ᱜᱟᱱ ᱜᱮ ᱠᱮᱴᱮᱡ ᱧᱮᱞ ᱮᱱᱟ᱾ ᱵᱟᱨᱭᱟ ᱳᱯᱮᱱᱟᱨ ᱢᱮᱱᱫᱚ ᱞᱚᱨᱟ ᱩᱞᱵᱷᱟᱨᱴ 66 ᱟᱨ ᱛᱟᱡᱢᱤᱱ ᱵᱨᱤᱴᱥ 50 ᱨᱟᱱ ᱵᱮᱱᱟᱣ ᱠᱟᱛᱮ not out ᱠᱤᱱ ᱛᱟᱦᱮᱸ ᱠᱟᱱᱟ᱾ ᱩᱱᱠᱤᱱ ᱜᱮ ᱱᱚᱣᱟ ᱢᱮᱪ ᱫᱚᱠᱤᱱ ᱩᱰᱩᱠ ᱠᱮᱫᱟ᱾ ᱱᱚᱣᱟ ᱠᱷᱮᱞ ᱞᱟᱦᱟ ᱫᱷᱟᱹᱵᱤᱡ ᱛᱮ ᱜᱨᱩᱯ ᱨᱮᱱᱟᱜ ᱫᱚᱥᱟᱨ ᱴᱷᱟᱶ ᱨᱮᱠᱚ ᱛᱟᱦᱮᱸ ᱠᱟᱱᱟ ᱱᱤᱣᱡᱤᱞᱮᱱᱰ, ᱢᱮᱱᱠᱷᱟᱱ ᱥᱟᱣᱩᱛᱷ ᱟᱯᱷᱨᱤᱠᱟ ᱡᱤᱛᱟᱹᱣ ᱛᱟᱭᱚᱢ ᱜᱮ ᱪᱷᱤᱴᱠᱟᱹᱣ ᱱᱟᱠᱚ ᱱᱤᱣᱡᱤᱞᱮᱱᱰ ᱟᱨ ᱱᱤᱣᱡᱤᱞᱮᱱᱰ ᱨᱮᱱ ᱯᱷᱮᱱ ᱠᱚᱣᱟᱜ ᱦᱚᱸ ᱢᱚᱱᱮ ᱵᱟᱹᱲᱤᱡ ᱮᱱ ᱛᱟᱠᱚᱣᱟ᱾ ᱜᱟᱯᱟ ᱳᱢᱮᱱᱥ T20 world ᱠᱟᱯ ᱨᱮᱱᱟᱜ ᱯᱳᱭᱞᱳ ᱥᱮᱢᱤᱯᱷᱟᱭᱱᱟᱞ ᱢᱮᱪ, ᱟᱨ ᱱᱚᱣᱟ ᱥᱮᱢᱤᱯᱷᱟᱭᱱᱟᱞ ᱢᱮᱪ ᱨᱮ ᱚᱥᱴᱨᱮᱞᱤᱭᱟ ᱵᱤᱨᱩᱫᱽ ᱨᱮ ᱠᱷᱮᱞᱳᱰ ᱛᱩᱯᱩ ᱨᱮ ᱟᱬᱜᱚᱱ ᱠᱟᱱᱟ ᱤᱱᱰᱤᱭᱟ, ᱟᱨ ᱫᱚᱥᱟᱨ ᱥᱮᱢᱤᱯᱷᱟᱭᱱᱟᱞ ᱢᱮᱪ ᱨᱮ ᱤᱝᱞᱮᱱᱰ ᱵᱤᱨᱩᱫᱽ ᱨᱮ ᱟᱬᱜᱚᱱᱟ ᱥᱟᱣᱩᱛᱷ ᱟᱯᱷᱨᱤᱠᱟ᱾